ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱹᱡ ᱟᱹᱰᱤ ᱥᱩᱨ ᱨᱮᱜᱮ ᱫᱟᱬᱟᱱ ᱪᱟᱞᱟᱜ ᱦᱩᱭᱩᱜ ᱠᱟᱱᱟ, ᱦᱚᱭᱛᱳ ᱯᱮ ᱟᱸᱡᱚᱢ ᱵᱟᱲᱟ ᱟᱠᱟᱫ ᱜᱮᱭᱟ ᱢᱩᱠᱩᱴᱢᱩᱱᱤᱯᱩᱨ᱾ ᱛᱚ ᱦᱟᱥᱵᱮᱱᱰ, ᱤᱧ ᱟᱨ ᱥᱟᱥᱩᱲᱤ ᱢᱟ, ᱛᱚ ᱟᱞᱮ ᱯᱮ ᱦᱚᱲ ᱞᱮ ᱪᱟᱞᱟᱜ ᱠᱟᱱᱟ ᱰᱮᱢ, ᱢᱩᱠᱩᱴᱢᱩᱱᱤᱯᱩᱨ ᱰᱮᱢ᱾ ᱛᱚ ᱪᱚᱞᱚ, ᱚᱸᱰᱮ ᱪᱟᱞᱟᱣ ᱠᱟᱛᱮ ᱛᱤᱱᱟᱹᱜ ᱴᱟ ᱞᱮ ᱤᱱᱡᱚᱭ ᱫᱟᱲᱮᱭᱟᱜ ᱠᱟᱱᱟ ᱟᱯᱮ ᱥᱟᱶ ᱥᱮᱭᱟᱨ ᱦᱩᱭᱩᱜᱼᱟ᱾ ᱛᱚ ᱪᱚᱞᱚ ᱮᱱᱠᱷᱟᱱ ᱥᱟᱶᱛᱮ ᱛᱟᱦᱮᱱ ᱯᱮ᱾ ᱱᱚᱜᱼᱚᱭ ᱛᱟᱨᱟ ᱢᱟ ᱨᱮᱰᱤ ᱠᱟᱛᱮ ᱩᱰᱩᱠᱚᱜ ᱠᱟᱱᱟᱭ, ᱦᱟᱥᱵᱮᱱᱰ ᱨᱮᱰᱤ ᱠᱟᱱᱟᱭ᱾ ᱛᱚ ᱡᱚᱛᱚ ᱨᱮᱰᱤ ᱠᱟᱱᱟᱞᱮ, ᱱᱤᱛᱚᱜ ᱜᱮᱞᱮ ᱩᱰᱩᱠᱚᱜ ᱞᱟᱹᱜᱤᱫᱼᱟ᱾ ᱢᱟ ᱮᱱᱠᱷᱟᱱ ᱪᱚᱞᱚ ᱥᱟᱶᱛᱮ ᱛᱟᱦᱮᱱ ᱯᱮ᱾ ᱢᱟ ᱫᱮᱡ ᱮᱱᱟ ᱦᱟᱥᱵᱮᱱᱰ, ᱪᱚᱞᱚ ᱤᱧ ᱦᱚᱸ᱾ ᱟᱢ ᱫᱟᱜ ᱵᱳᱛᱚᱞᱮᱢ ᱠᱷᱟᱹᱲ ᱠᱟᱜᱼᱟ ᱥᱮ? ᱦᱳᱭ᱾ ᱥᱤᱴ ᱵᱮᱞᱴ ᱞᱟᱜᱟᱣ ᱢᱮ, ᱥᱤᱴ ᱵᱮᱞᱴ, ᱥᱤᱴ ᱵᱮᱞᱴ᱾ ᱢᱩᱠᱩᱴᱢᱩᱱᱤᱯᱩᱨ ᱚᱢᱵᱤᱠᱟᱱᱚᱜᱚᱨ ᱢᱟ ᱴᱷᱮᱱ ᱦᱮᱡ ᱦᱩᱭ ᱠᱟᱱᱟ, ᱠᱟᱞᱤ ᱢᱟ ᱴᱷᱮᱱ, ᱢᱩᱠᱩᱴᱢᱩᱱᱤᱯᱩᱨ ᱴᱷᱮᱱ ᱠᱟᱱᱟ᱾ ᱦᱮᱸ ᱥᱮ, ᱛᱩᱞᱟᱹᱣ ᱠᱮ᱾ ᱛᱩᱞᱟᱹᱣ ᱠᱮ᱾ ᱴᱷᱤᱠ ᱜᱮᱭᱟ, ᱴᱷᱤᱠ ᱜᱮᱭᱟ᱾ ᱟᱫᱚ ᱡᱚᱢᱟᱜ ᱠᱚ ᱤᱭᱟᱹ ᱟᱠᱟᱫ᱾ ᱵᱨᱤᱡᱽ ᱪᱮᱛᱟᱱ ᱨᱮᱫᱚ ᱵᱟᱠᱚ ᱛᱤᱸᱜᱩ ᱦᱚᱪᱚᱣᱟᱜᱼᱟ, ᱦᱟᱱᱛᱮ ᱠᱷᱚᱱᱟᱜ ᱵᱚᱱ ᱦᱤᱡᱩᱜᱼᱟ᱾ ᱦᱳᱭ, ᱛᱟᱲᱟᱢ ᱟᱹᱜᱩᱭᱟᱵᱚᱱ᱾ ᱳ ᱵᱟᱵᱟ, ᱡᱟ ᱟᱸᱡᱮᱫ ᱟᱠᱟᱱᱟ᱾ ᱫᱚᱢᱮ? ᱫᱚᱢᱮ ᱟᱸᱡᱮᱫ᱾ ᱛᱤᱥ ᱦᱚᱸ ᱱᱚᱝᱠᱟ ᱫᱚ ᱵᱟᱝ᱾ ᱚᱠᱚᱭ ᱪᱚᱭ ᱞᱟᱹᱭᱮᱫ ᱛᱟᱦᱮᱸᱫ ᱫᱟᱜ ᱟᱸᱡᱮᱫ ᱟᱠᱟᱱᱟ, ᱚᱠᱚᱭ ᱪᱚ᱾ ᱱᱚᱣᱟ ᱫᱚ ᱚᱠᱟ ᱪᱟᱞᱟᱣ ᱮᱱᱟ ᱢᱟᱥᱮ ᱞᱟᱹᱭ ᱢᱮ? ᱱᱚᱣᱟ ᱫᱚ ᱦᱟᱱᱮ ᱦᱟᱱᱟ, ᱱᱚᱣᱟ ᱠᱮᱱᱮᱞ᱾ ᱱᱚᱣᱟ ᱠᱮᱱᱮᱞ ᱫᱚ ᱦᱟᱱᱮ ᱤᱭᱟᱹ ᱴᱷᱮᱱ, ᱠᱷᱟᱛᱲᱟ᱾ ᱠᱷᱟᱛᱲᱟ ᱥᱩᱨ ᱴᱷᱮᱱ᱾ ᱦᱮᱸ, ᱠᱷᱟᱛᱲᱟ ᱠᱮᱱᱮᱞ, ᱠᱷᱟᱛᱲᱟ᱾ ᱠᱷᱟᱛᱲᱟ ᱟᱵᱚᱣᱟᱜ ᱠᱮᱱᱮᱞ ᱫᱚ ᱦᱟᱱᱟ ᱠᱩᱣᱟᱹᱨ ᱠᱮᱱᱮᱞ᱾ ᱦᱟᱱᱮ ᱚᱱᱟ ᱱᱟᱹᱭ ᱵᱟᱵᱚᱱ ᱯᱟᱨᱚᱢ ᱠᱮᱫᱟ᱾ ᱱᱚᱰᱮ ᱢᱤᱫᱴᱮᱡ ᱪᱷᱚᱵᱤ ᱵᱚᱱ ᱛᱩᱞᱟᱹᱜᱼᱟ, ᱢᱩᱠᱩᱴᱢᱩᱱᱤᱯᱩᱨ ᱚᱞ ᱟᱠᱟᱱᱟ᱾ ᱱᱚᱰᱮ ᱤᱭᱟᱹ ᱞᱮ᱾ ᱱᱚᱣᱟ ᱠᱚᱨᱮ ᱪᱷᱚᱵᱤ ᱫᱚ ᱵᱟᱝ ᱜᱟᱱᱚᱜᱼᱟ᱾ ᱱᱤᱛᱚᱜ ᱫᱚ ᱯᱚᱨᱡᱚᱴᱚᱱ ᱡᱟᱭᱜᱟ ᱵᱟᱝ ᱠᱟᱱᱟ ᱛᱚ, ᱡᱚᱠᱷᱚᱱ ᱦᱚᱲ ᱚᱱᱟ ᱠᱚᱨᱮ ᱚᱱᱮ ᱧᱮᱞ ᱢᱮ ᱪᱮᱫ ᱞᱮᱠᱟ ᱦᱟᱱᱮ ᱫᱟᱜ ᱜᱮ ᱵᱟᱹᱱᱩᱜᱼᱟ᱾ ᱫᱟᱜ ᱜᱮ ᱵᱟᱹᱱᱩᱜᱼᱟ, ᱥᱩᱫᱷᱩ ᱡᱚᱞᱚ ᱯᱷᱟᱸᱠᱟ᱾ ᱪᱚ ᱦᱟᱸᱜ ᱚᱸᱰᱮᱧ ᱩᱫᱩᱜ ᱟᱢᱟ, ᱚᱸᱰᱮ ᱛᱩᱯᱩᱱ ᱞᱮ ᱦᱤᱡᱩᱜ ᱛᱟᱦᱮᱸᱫ, ᱪᱤᱠᱟᱹ ᱠᱷᱟᱞ ᱦᱮᱸᱫᱮ ᱜᱮ ᱫᱟᱜ ᱧᱮᱞᱚᱜ ᱛᱟᱦᱮᱸᱫ, ᱦᱮᱸᱫᱮ ᱜᱮ᱾ ᱱᱤᱱᱤᱡ ᱱᱤᱱᱤᱡ ᱚᱸᱰᱮ ᱠᱷᱟᱞ ᱢᱮᱱᱟᱜᱼᱟ, ᱱᱤᱱᱤᱡ ᱱᱤᱱᱤᱡ᱾ ᱡᱚᱠᱷᱚᱱ ᱟᱞᱮ ᱞᱮ ᱦᱮᱡ ᱞᱮᱱ ᱛᱟᱦᱮᱸᱫ, ᱛᱚᱠᱷᱚᱱ ᱢᱟ ᱫᱟᱜ ᱚᱱᱮ ᱱᱚᱰᱮ ᱫᱚᱢᱮ ᱯᱮᱨᱮᱡ ᱠᱚᱜᱼᱟ᱾ ᱩᱱ ᱫᱚ ᱚᱠᱟᱨᱮ ᱚᱠᱷᱚᱞ ᱜᱮ ᱠᱚᱜᱼᱟ, ᱚᱱᱟ ᱠᱚ ᱡᱚᱛᱚ ᱰᱩᱵᱩᱡ᱾ ᱱᱤᱛᱚᱜ ᱫᱚ ᱴᱩᱨᱤᱥᱴ ᱡᱟᱭᱜᱟ, ᱴᱩᱨᱤᱥᱴ ᱯᱞᱮᱥ, ᱱᱤᱛᱚᱜ ᱫᱚ ᱴᱩᱨᱤᱥᱴ ᱴᱟᱭᱤᱢ ᱫᱚ ᱵᱟᱝ ᱠᱟᱱᱟ᱾ ᱵᱟᱝ ᱠᱟᱱᱟ ᱱᱤᱛᱚᱜ ᱫᱚ, ᱦᱟᱱᱮ ᱤᱭᱟᱹ ᱥᱚᱢᱚᱭ, ᱚᱱᱟ ᱤᱭᱟᱹ ᱠᱷᱚᱱ ᱜᱮ᱾ ᱵᱟᱵᱟ, ᱛᱮᱦᱮᱧ ᱯᱨᱚᱛᱷᱚᱢ ᱵᱟᱨᱤᱧ ᱧᱮᱞ᱾ ᱯᱩᱥ ᱵᱚᱸᱜᱟ ᱵᱮᱥᱤ᱾ ᱯᱩᱥ ᱵᱚᱸᱜᱟ ᱪᱮᱫ ᱢᱮᱞᱟ ᱪᱚ ᱦᱩᱭᱩᱜ ᱜᱮᱭᱟ᱾ ᱫᱟᱜ ᱦᱚᱸ ᱛᱚ ᱵᱟᱭ ᱫᱟᱜ ᱚᱱᱟ ᱠᱚᱫᱚ ᱯᱮᱨᱮᱡ ᱠᱚᱜᱼᱟ, ᱚᱱᱟ ᱠᱚᱫᱚ ᱡᱚᱛᱚ ᱯᱮᱨᱮᱡ, ᱱᱤᱱᱟᱹᱜ ᱴᱟ ᱯᱮᱨᱮᱡᱚᱜᱼᱟ᱾ ᱦᱮᱸ᱾ ᱮᱠᱫᱚᱢ ᱦᱟᱱᱮ ᱦᱟᱱᱮ ᱥᱤᱲᱤ ᱫᱚ ᱰᱩᱵᱩ ᱰᱩᱵᱩ, ᱰᱩᱵᱩ ᱰᱩᱵᱩ ᱮᱠᱫᱚᱢ ᱯᱮᱨᱮᱡ ᱯᱮᱨᱮᱡ᱾ ᱦᱮᱸ᱾ ᱠᱟᱹᱡ ᱪᱟᱞᱟᱝ ᱛᱟᱦᱮᱱᱟ᱾ ᱟᱨ ᱚᱱᱟ ᱠᱚᱨᱮ ᱡᱮ ᱟᱸᱡᱮᱫ ᱪᱟᱞᱟᱜ, ᱟᱸᱡᱮᱫ ᱪᱟᱞᱟᱜ, ᱩᱱᱠᱩ ᱤᱭᱟᱹ ᱦᱚᱲ ᱡᱮ ᱦᱟᱹᱠᱩ ᱠᱚ ᱡᱚᱢ ᱠᱚᱣᱟ, ᱢᱮᱱᱠᱷᱟᱱ ᱚᱱᱠᱟ ᱠᱷᱮᱛ ᱠᱚ ᱦᱮᱱᱟᱜ ᱛᱚ ᱚᱱᱮ ᱚᱱᱠᱟ᱾ ᱦᱚᱸ᱾ ᱟᱫᱚ ᱚᱸᱰᱮ ᱦᱟᱹᱠᱩ ᱠᱚ ᱛᱟᱦᱮᱸ ᱠᱟᱱᱟ ᱠᱚ, ᱯᱷᱟᱸᱠᱟ᱾ ᱦᱚᱸ᱾ ᱱᱚᱣᱟ ᱫᱚ ᱦᱟᱸ ᱱᱚᱰᱮ ᱞᱮ, ᱦᱮᱸ, ᱦᱮᱸ᱾ ᱵᱟᱠᱷᱟᱱ ᱤᱭᱟᱹ ᱟᱨ ᱥᱚᱢᱚᱭ ᱩᱱ ᱵᱟᱵᱟ ᱦᱚᱲ ᱜᱮ ᱡᱮ ᱱᱤᱛᱚᱜ ᱜᱮ, ᱱᱮᱜᱼᱮ ᱱᱤᱛᱚᱜ ᱧᱮᱞ ᱨᱮᱱᱟᱜ ᱤᱭᱟᱹ, ᱢᱟᱱᱮ ᱜᱚᱴᱟᱢ ᱧᱮᱞᱟ᱾ ᱢᱟᱱᱮ ᱫᱟᱜ ᱥᱚᱢᱚᱭ ᱫᱚ ᱚ, ᱚᱱᱮ ᱛᱚ ᱰᱤᱭᱟᱨ ᱯᱟᱨᱠ ᱫᱚ, ᱚᱱᱮ? ᱚᱱᱛᱮ ᱵᱚᱱ ᱪᱟᱞᱟᱜ ᱠᱷᱟᱡ ᱫᱚ ᱤᱫᱤ ᱫᱷᱟᱨᱟ ᱠᱟᱹᱪᱨᱟᱹ᱾ ᱚᱱᱟ ᱢᱩᱠᱩᱴᱢᱩᱱᱤᱯᱩᱨ ᱯᱩᱨᱟᱹ ᱰᱮᱢ ᱞᱟᱛᱟᱨ ᱨᱮ ᱟᱬᱜᱚ ᱦᱩᱭ ᱠᱟᱱᱟ᱾ ᱱᱤᱛᱚᱜ ᱫᱚ ᱫᱟᱜ ᱯᱩᱨᱟᱹ ᱟᱸᱡᱮᱫ ᱟᱠᱟᱱᱛᱮ ᱞᱟᱛᱟᱨ ᱨᱮ ᱟᱬᱜᱚ ᱜᱟᱱ ᱠᱟᱱᱟ᱾ ᱦᱟᱱᱟ ᱫᱷᱟᱨᱮ ᱰᱤᱭᱟᱨ ᱯᱟᱨᱠ᱾ ᱚᱱᱟ ᱱᱟᱹᱣᱠᱟᱹ ᱠᱚ᱾ ᱞᱚᱧᱪ ᱨᱮᱵᱚᱱ ᱫᱮᱡᱚᱜᱼᱟ, ᱞᱚᱧᱪ ᱨᱮ᱾ ᱟᱨ ᱞᱚᱧᱪ ᱨᱮ ᱫᱮᱡ ᱠᱟᱛᱮ ᱚᱠᱟᱢ ᱪᱟᱞᱟᱜᱼᱟ? ᱱᱚᱰᱮ ᱟᱹᱰᱤ ᱪᱮᱦᱨᱟᱱᱟᱜ ᱡᱟᱭᱜᱟ, ᱮᱠᱫᱚᱢ ᱫᱟᱨᱩᱱ ᱵᱩᱡᱷᱟᱹᱜᱼᱟ ᱦᱮᱡ ᱞᱮᱱᱠᱷᱟᱱ᱾ ᱟᱨ ᱱᱚᱰᱮ ᱫᱚ ᱮᱢᱱᱤ ᱴᱩᱨᱤᱥᱴ ᱥᱚᱢᱚᱭ ᱫᱚ ᱯᱮᱨᱮᱡ ᱛᱟᱦᱮᱱ ᱜᱮᱭᱟ ᱯᱩᱨᱟᱹ᱾ ᱱᱤᱛᱚᱜ ᱫᱚ ᱯᱷᱟᱸᱠᱟ ᱟᱠᱟᱱᱟ ᱜᱚᱴᱟ, ᱫᱟᱜ ᱟᱸᱡᱮᱫ ᱟᱠᱟᱱᱟ, ᱫᱟᱜ ᱯᱮᱨᱮᱡᱚᱜᱼᱟ ᱛᱚᱠᱷᱚᱱ ᱫᱚ ᱴᱩᱨᱤᱥᱴ ᱴᱟᱭᱤᱢ ᱨᱮ ᱫᱚᱢᱮ ᱦᱚᱲ, ᱜᱤᱡᱽ ᱜᱤᱡᱽ ᱦᱚᱲ᱾ ᱫᱟᱜ ᱛᱤᱱᱟᱹᱜ ᱥᱟᱯᱷᱟ ᱧᱮᱞᱚᱜ ᱠᱟᱱᱟ, ᱦᱟᱹᱠᱩ ᱦᱚᱸᱠᱚ ᱧᱮᱞᱚᱜ ᱠᱟᱱᱟ ᱵᱷᱤᱛᱤᱨ ᱨᱮ᱾ ᱦᱮᱸ, ᱦᱮᱸ, ᱯᱩᱨᱟᱹ ᱮᱠᱫᱚᱢ᱾ ᱚᱱᱟ ᱯᱟᱱᱟ ᱢᱮᱱᱟᱜᱼᱟ, ᱚᱱᱟ ᱛᱮᱜᱮ ᱡᱟ ᱠᱚ ᱟᱴᱚᱠ ᱠᱟᱱᱟ, ᱵᱟᱠᱷᱟᱱ ᱦᱟᱹᱠᱩ ᱦᱚᱸᱠᱚ ᱧᱮᱞ ᱧᱟᱢᱚᱜ ᱠᱟᱱᱟ᱾ ᱱᱚᱣᱟ ᱠᱟᱛᱞᱟ ᱫᱚᱠᱚ ᱜᱚᱡ ᱟᱠᱟᱱᱟ ᱥᱮ ᱪᱮᱫ? ᱦᱮᱸ, ᱜᱚᱡ ᱟᱠᱟᱱᱟ ᱠᱚ ᱡᱷᱚᱛᱚ ᱜᱚᱡ᱾ ᱮ ᱵᱟᱵᱟ, ᱚᱱᱠᱟ ᱠᱟᱛᱞᱟ ᱫᱚ ᱵᱟᱢ ᱜᱮᱫᱚᱜᱼᱟ ᱡᱟᱸᱜᱟ ᱠᱚ? ᱦᱮᱸ? ᱟᱫᱚ ᱱᱚᱣᱟ ᱢᱩᱠᱩᱴᱢᱩᱱᱤᱯᱩᱨ ᱦᱮᱡ ᱦᱩᱭ ᱠᱟᱱᱟ᱾ ᱱᱤᱛᱚᱜ ᱫᱚ ᱰᱮᱢ ᱛᱟᱞᱟᱢᱟᱞᱟ ᱨᱮ ᱢᱮᱱᱟᱜ ᱞᱮᱭᱟ᱾ ᱱᱤᱛᱚᱜ ᱫᱟᱜ ᱟᱸᱡᱮᱫ ᱟᱠᱟᱱ ᱠᱷᱟᱹᱛᱤᱨ ᱛᱮ ᱱᱚᱣᱟ ᱛᱟᱞᱟᱢᱟᱞᱟ ᱨᱮ ᱦᱮᱡ ᱦᱩᱭ ᱠᱟᱱᱟ, ᱢᱟᱱᱮ ᱦᱮᱡ ᱫᱟᱲᱮ ᱠᱟᱜᱼᱟ ᱞᱮ᱾ ᱵᱟᱠᱷᱟᱱ ᱱᱤᱛᱚᱜ ᱛᱮ ᱯᱩᱨᱟᱹ ᱱᱚᱣᱟ ᱰᱮᱢ ᱯᱩᱨᱟᱹᱴᱟ ᱫᱟᱜ ᱛᱮ ᱪᱮᱦᱮᱞ ᱵᱮᱦᱮᱞ ᱯᱮᱨᱮᱡ ᱠᱚᱜ ᱠᱮᱭᱟ᱾ ᱛᱚ ᱱᱤᱭᱟᱹ ᱴᱟᱭᱤᱢ ᱱᱚᱜᱼᱚᱭ ᱱᱤᱛᱚᱜ ᱪᱮᱠᱟ ᱫᱟᱜ ᱟᱸᱡᱮᱫ ᱟᱠᱟᱱᱟ᱾ ᱚᱱᱟᱛᱮ ᱞᱟᱛᱟᱨ ᱧᱚᱜ ᱞᱮ ᱦᱮᱡ ᱟᱠᱟᱱᱟ᱾ ᱢᱟᱲᱟᱝ ᱢᱤᱫ ᱫᱷᱟᱣ ᱡᱚᱠᱷᱚᱱ ᱞᱟᱝ ᱦᱮᱡ ᱞᱮᱱ ᱛᱟᱦᱮᱱᱟ, ᱦᱟᱸᱰᱮ ᱞᱟᱝ ᱦᱮᱡ ᱞᱮᱱ ᱛᱟᱦᱮᱸᱫ, ᱛᱚᱠᱷᱚᱱ ᱫᱚ ᱫᱟᱜ ᱛᱮ ᱯᱮᱨᱮᱡ ᱛᱟᱦᱮᱸ ᱠᱟᱱᱟ, ᱵᱟᱝ? ᱦᱳᱭ᱾ ᱨᱚᱠᱚᱡ ᱨᱚᱠᱚᱡ ᱮ ᱦᱟᱞᱟᱝᱮᱫ ᱠᱚᱣᱟ᱾ ᱛᱚ ᱪᱚᱞᱚ ᱥᱚᱴ ᱞᱟᱝ ᱠᱚᱨᱟᱣ ᱞᱮᱜᱮ᱾ ᱫᱩᱲᱩᱵ ᱞᱮᱱ ᱛᱟᱦᱮᱸᱜᱼᱟ, ᱱᱚᱰᱮ ᱠᱷᱚᱱ ᱟᱵᱟᱨ ᱮᱴᱟᱜ ᱞᱮ ᱪᱟᱞᱟᱜ ᱠᱟᱱᱟ᱾ ᱥᱮᱬᱟ ᱫᱷᱤᱨᱤ ᱧᱮᱞ ᱢᱮ᱾ ᱟᱵᱟᱨ ᱪᱮᱛᱟᱱ ᱥᱮᱫ ᱨᱟᱠᱟᱵ ᱦᱩᱭᱩᱜ ᱠᱟᱱᱟ, ᱦᱟᱱᱟ ᱥᱟᱦᱟ ᱪᱟᱞᱟᱜ ᱦᱩᱭᱩᱜᱼᱟ᱾ ᱫᱮᱡᱚᱜ ᱢᱮ ᱚᱸᱰᱮ ᱪᱮᱛᱟᱱ ᱨᱮ᱾ ᱟᱞᱚᱢ ᱜᱩᱲᱜᱟᱹᱜᱼᱟ, ᱧᱮᱞ ᱢᱮ᱾ ᱵᱟᱝ, ᱵᱟᱝ ᱧᱩᱨᱩᱜᱼᱟ᱾ ᱱᱚᱰᱮ ᱵᱚᱱ ᱪᱷᱚᱵᱤ ᱛᱩᱞᱟᱹᱣᱟ᱾ ᱵᱷᱤᱰᱤᱭᱳ ᱨᱮ ᱛᱩᱞᱟᱹᱣ ᱠᱟᱱᱟ᱾ ᱛᱚ ᱱᱚᱜᱼᱚᱭ ᱱᱤᱛᱚᱜ ᱪᱮᱛᱟᱱ ᱥᱮᱫ ᱨᱟᱠᱟᱵ ᱦᱩᱭᱩᱜ ᱞᱟᱹᱜᱤᱫᱼᱟ᱾ ᱟᱫᱚ ᱪᱮᱛᱟᱱ ᱥᱮᱱ ᱵᱚᱞᱛᱮ ᱨᱟᱥᱛᱟ ᱦᱟᱱᱮ ᱛᱟᱨᱟ ᱧᱮᱞ ᱫᱟᱲᱮᱭᱟᱜ ᱠᱟᱱᱟ ᱯᱮ, ᱛᱤᱱᱟᱹᱜ ᱴᱟ ᱫᱟᱜ ᱯᱮᱨᱮᱡᱚᱜ ᱜᱮᱭᱟ᱾ ᱱᱚᱜᱼᱚᱭ ᱛᱟᱨᱟ ᱱᱚᱣᱟ ᱠᱚ ᱡᱷᱚᱛᱚ ᱰᱩᱵᱩᱡ ᱪᱟᱵᱟᱜ ᱜᱮᱭᱟ, ᱵᱟᱝ ᱥᱮ ᱜᱚ? ᱦᱳᱭ, ᱱᱚᱣᱟ ᱠᱚᱫᱚ ᱡᱷᱚᱛᱚ ᱰᱩᱵᱩᱡ ᱪᱟᱵᱟᱜ᱾ ᱢᱚᱱᱫᱤᱨ ᱠᱟᱱᱟ, ᱢᱚᱱᱫᱤᱨ ᱠᱟᱱᱟ ᱱᱚᱜᱼᱚᱭ ᱛᱟᱨᱟ᱾ ᱥᱤᱵ ᱢᱚᱱᱫᱤᱨ᱾ ᱥᱤᱵ ᱢᱚᱱᱫᱤᱨ᱾ ᱥᱟᱬ ᱢᱮᱱᱟᱜ ᱠᱤᱱᱟ᱾ ᱦᱮᱸ, ᱦᱮᱸ᱾ ᱚᱱᱟ ᱫᱚ ᱯᱟᱭᱤᱯ ᱞᱟᱭᱤᱱ ᱪᱟᱞᱟᱣ ᱟᱠᱟᱱᱟ, ᱱᱚᱸᱰᱮ ᱠᱷᱚᱱᱟᱜ ᱢᱟᱱᱮ ᱧᱩ ᱫᱟᱜ ᱠᱚ ᱤᱭᱟᱹ ᱤᱫᱤᱭᱮᱫᱼᱟ᱾ ᱦᱮᱸ, ᱧᱩ ᱫᱟᱜ ᱪᱟᱞᱟᱜ ᱤᱫᱤ ᱠᱟᱛᱮ ᱟᱨ ᱠᱚ ᱨᱤᱯᱷᱟᱭᱤᱱᱮᱜᱼᱟ ᱟᱨᱚ᱾ ᱱᱚᱣᱟ ᱞᱟᱛᱟᱨ ᱨᱮᱜᱮ ᱛᱚ ᱵᱟᱝ ᱟᱬᱜᱚ ᱞᱮᱱ ᱛᱟᱦᱮᱸᱫ᱾ ᱦᱮᱸ, ᱚᱱᱟ ᱞᱟᱛᱟᱨ ᱨᱮᱜᱮ ᱟᱬᱜᱚ, ᱵᱟᱨᱭᱟ ᱯᱟᱭᱤᱯ᱾ ᱦᱮᱸ, ᱢᱤᱫᱴᱟᱝ᱾ ᱠᱷᱟᱛᱲᱟ ᱥᱮᱫ ᱪᱟᱞᱟᱣ ᱟᱠᱟᱱᱟ᱾ ᱢᱩᱠᱩᱴᱢᱩᱱᱤᱯᱩᱨ ᱵᱚᱞᱚᱜ ᱢᱤᱫᱴᱟᱝ ᱨᱟᱥᱛᱟ ᱠᱟᱱᱟ, ᱱᱚᱛᱮ ᱠᱷᱚᱱᱟᱜ ᱢᱤᱫᱴᱟᱝ ᱱᱟᱹᱭ ᱪᱟᱞᱟᱣ ᱟᱠᱟᱱᱟ᱾ ᱱᱟᱹᱭ ᱢᱟᱱᱮ ᱰᱮᱢ ᱱᱚᱰᱮ ᱠᱷᱚᱱᱟᱜ ᱢᱤᱫᱴᱟᱝ ᱩᱰᱩᱠ ᱠᱟᱱᱟ᱾ ᱟᱨ ᱱᱚᱰᱮ ᱠᱚ ᱚᱞ ᱠᱟᱫᱟ "I love Mukutmanipur". ᱛᱚ ᱱᱚᱜᱼᱚᱭ ᱚᱱᱟ ᱫᱷᱟᱨᱮ ᱨᱟᱥᱛᱟ, ᱜᱮᱴ ᱢᱮᱱᱟᱜᱼᱟ, 12ᱴᱤ ᱜᱮᱴ᱾ ᱟᱨ ᱞᱟᱛᱟᱨ ᱨᱮ ᱱᱚᱜᱼᱚᱭ ᱟᱹᱰᱤ ᱠᱷᱟᱸᱡᱟᱝ ᱫᱟᱜ, ᱱᱚᱛᱮ ᱢᱤᱫᱴᱟᱝ ᱰᱮᱢ ᱪᱟᱞᱟᱣ ᱮᱱᱟ, ᱱᱟᱞᱟ, ᱫᱟᱜ ᱱᱟᱞᱟ᱾ ᱱᱚᱜᱼᱚᱭ ᱚᱠᱟᱨᱮ ᱫᱟᱜ ᱱᱤᱛᱚᱜ ᱯᱩᱨᱟᱹ ᱟᱸᱡᱮᱫ ᱪᱟᱵᱟᱣ ᱠᱟᱱᱟ᱾ ᱞᱟᱛᱟᱨ ᱨᱤᱧ ᱟᱬᱜᱚᱱ ᱠᱟᱱᱟ᱾ ᱢᱩᱠᱩᱴᱢᱩᱱᱤᱯᱩᱨ ᱠᱟᱸᱥᱟᱭ ᱠᱩᱢᱟᱨᱤ ᱚᱸᱰᱮ ᱢᱤᱞᱚᱱ ᱠᱟᱱᱟ᱾ ᱚᱱᱟ ᱯᱚᱨᱮ ᱚᱱᱟ ᱫᱟᱜ ᱫᱚ ᱚᱱᱟ ᱰᱮᱢ ᱛᱮ ᱛᱚᱞ ᱠᱟᱛᱮ ᱯᱩᱨᱟᱹ ᱚᱱᱛᱮ ᱠᱚ ᱟᱹᱜᱩ ᱠᱟᱜᱼᱟ᱾ ᱱᱚᱣᱟ ᱢᱤᱫᱴᱟᱝ ᱠᱩᱧ᱾ ᱱᱚᱣᱟ ᱫᱚ ᱫᱚᱢᱮ ᱤᱭᱟᱹ ᱜᱮᱭᱟ ᱥᱮ ᱪᱮᱫ? ᱜᱟᱹᱦᱤᱨ ᱜᱮᱭᱟ᱾ ᱱᱚᱣᱟ ᱫᱚ ᱠᱩᱧ ᱫᱚ ᱢᱟᱯ ᱵᱟᱹᱧ ᱧᱮᱧᱟᱢᱮᱫᱼᱟ, ᱵᱟᱹᱧ ᱫᱮᱡ ᱟᱠᱟᱱᱟ᱾ ᱚᱱᱟ ᱫᱚ ᱢᱟᱯ ᱚᱸᱰᱮ ᱢᱮᱱᱟᱜᱼᱟ, ᱫᱟᱜ ᱨᱮᱱᱟᱜ ᱢᱟᱯ, ᱯᱩᱨᱟᱹ ᱞᱟᱛᱟᱨ ᱨᱮᱱᱟᱜ ᱛᱤᱱᱟᱹᱜ ᱴᱟ ᱫᱟᱜ ᱨᱟᱠᱟᱵ ᱠᱟᱱᱟ᱾ ᱱᱚᱣᱟ ᱫᱚ ᱫᱚᱢᱮ ᱜᱟᱹᱦᱤᱨ ᱜᱮᱭᱟ, ᱮᱠᱫᱚᱢ ᱦᱮᱸᱫᱮ ᱜᱮ ᱧᱮᱞᱚᱜ ᱠᱟᱱᱟ᱾ ᱦᱮᱸᱫᱮ ᱜᱮ ᱫᱟᱜ ᱧᱮᱞᱚᱜ ᱠᱟᱱᱟ᱾ ᱵᱟᱵᱟ, ᱚᱸᱰᱮ ᱪᱤᱠᱟᱹ ᱚᱱᱟ ᱥᱤᱞᱯᱤᱧ ᱧᱮᱞ ᱢᱮᱥᱮ ᱛᱤᱱᱟᱹᱜ ᱜᱟᱱ ᱧᱮᱞᱚᱜ ᱠᱟᱱᱟ᱾ ᱚᱱᱟ ᱫᱟᱜ ᱵᱷᱤᱛᱤᱨ ᱨᱮ ᱚᱸᱰᱮ ᱧᱮᱞ ᱢᱮ, ᱫᱟᱨᱮ ᱠᱟᱱᱟ ᱢᱤᱫᱴᱮᱱ, ᱧᱮᱞ ᱠᱟᱱᱟ, ᱫᱟᱜ ᱵᱷᱤᱛᱤᱨ ᱨᱮ ᱫᱟᱨᱮ ᱠᱟᱱᱟ᱾ ᱩᱠᱩᱨᱤᱡ? ᱚᱱᱮ ᱫᱟᱜ ᱵᱷᱤᱛᱤᱨ ᱨᱮ ᱫᱟᱨᱮ ᱠᱟᱱᱟ᱾ ᱦᱳᱭ, ᱦᱳᱭ, ᱦᱳᱭ᱾ ᱚᱸᱰᱮ ᱜᱟᱹᱦᱤᱨ ᱜᱮᱭᱟ, ᱵᱷᱟᱞᱮ ᱜᱟᱹᱦᱤᱨ ᱜᱮᱭᱟ᱾ ᱟᱨ ᱧᱮᱞ ᱢᱮᱥᱮ, ᱦᱟᱱᱛᱮ ᱢᱟ ᱟᱸᱡᱮᱫ ᱪᱟᱵᱟ ᱟᱠᱟᱱᱟ᱾ ᱦᱟᱱᱛᱮ ᱟᱸᱡᱮᱫ ᱪᱟᱵᱟ ᱟᱠᱟᱱᱟ, ᱫᱟᱜ ᱫᱚ ᱦᱮᱸᱫᱮ ᱜᱮ ᱧᱮᱞᱚᱜ ᱠᱟᱱᱟ᱾ ᱪᱚ, ᱞᱟᱛᱟᱨ ᱞᱟᱝ ᱟᱬᱜᱚ ᱞᱮᱱᱠᱷᱟᱱ ᱟᱨᱚ ᱵᱩᱡᱷᱟᱹᱜᱼᱟ᱾ ᱮ ᱵᱟᱵᱟ, ᱪᱮᱫ ᱮᱢ ᱩᱭᱩᱝ ᱫᱟ ᱚᱸᱰᱮ ᱫᱚ? ᱫᱟᱜ ᱮᱢ ᱧᱮᱞᱮᱫᱼᱟ, ᱫᱟᱜ ᱮᱢ ᱧᱮᱞᱮᱫᱼᱟ? ᱱᱚᱝᱨᱟ᱾ ᱱᱚᱝᱨᱟ ᱟᱠᱟᱱᱟ? ᱵᱳᱛᱚᱞ ᱯᱷᱳᱛᱚᱞ ᱠᱚ ᱠᱷᱟᱹᱲ ᱠᱟᱛᱮ ᱠᱚ ᱤᱭᱟᱹ ᱠᱟᱜᱼᱟ, ᱱᱚᱝᱨᱟ᱾ ᱡᱚᱠᱷᱚᱱ ᱫᱟᱜ ᱨᱟᱠᱟᱵᱼᱟ, ᱱᱚᱣᱟ ᱢᱟᱯ ᱢᱮᱱᱟᱜᱼᱟ ᱚᱸᱰᱮ, 1, 2, 3 ᱢᱟᱯ ᱢᱮᱱᱟᱜᱼᱟ, ᱚᱱᱟ ᱟᱨᱠᱤ ᱠᱚ ᱵᱩᱡᱟ ᱡᱮ ᱱᱤᱱᱟᱹᱜ ᱜᱟᱱ ᱫᱟᱜ ᱨᱟᱠᱟᱵ ᱟᱠᱟᱱᱟ᱾ ᱟᱪᱪᱷᱟ, ᱟᱪᱪᱷᱟ᱾ ᱮ, ᱞᱩᱛᱩᱨ ᱨᱮᱱᱟᱜ ᱚᱱᱠᱟ ᱠᱮᱫ ᱛᱤᱧᱟᱹ᱾ ᱱᱚᱜᱼᱚᱭ ᱞᱟᱛᱟᱨ ᱞᱤᱧ ᱟᱬᱜᱚᱱ ᱠᱟᱱᱟ, ᱚᱱᱟ ᱫᱟᱜ ᱴᱷᱮᱱ, ᱱᱚᱛᱮ ᱨᱮ ᱜᱮᱴ᱾ ᱫᱟᱜ ᱥᱩᱨ᱾ ᱫᱟᱜ ᱡᱷᱤᱞᱤᱠ ᱡᱷᱤᱞᱤᱠᱚᱜ ᱠᱟᱱᱟ᱾ ᱟᱞᱮ ᱫᱤᱥᱚᱢ ᱱᱚᱰᱮᱧ ᱪᱟᱞᱟᱣ ᱞᱮᱱᱟ᱾ ᱚᱸᱰᱮ ᱢᱤᱫᱴᱟᱝ ᱞᱚᱡᱽ ᱢᱮᱱᱟᱜᱼᱟ, ᱚᱱᱟ ᱫᱚ ᱥᱚᱨᱠᱟᱨᱤ ᱞᱚᱡᱽ ᱟᱨᱠᱤ᱾ ᱱᱚᱰᱮ ᱫᱚᱧ ᱦᱤᱡᱩᱜ ᱠᱟᱱᱟ, ᱚᱸᱰᱮ ᱫᱚ ᱤᱧ ᱵᱟᱹᱦᱩᱧ ᱩᱫᱩᱜ ᱟᱭ ᱞᱟᱹᱜᱤᱫ᱾ ᱵᱟᱝ, ᱱᱚᱰᱮ ᱯᱟᱹᱦᱤᱞ ᱛᱩᱯᱩᱱ ᱦᱤᱡᱩᱜ ᱦᱩᱭᱩᱜ ᱛᱟᱦᱮᱸᱫ᱾ ᱟᱨ ᱱᱚᱰᱮ ᱢᱟᱱᱮ ᱮᱛᱚ ᱜᱟᱹᱦᱤᱨ ᱜᱮᱭᱟ, ᱱᱚᱰᱮ ᱫᱟᱜ ᱦᱮᱸᱫᱮ ᱜᱮ ᱧᱮᱞᱚᱜ ᱜᱮᱭᱟ, ᱛᱤᱸᱜᱩ ᱠᱟᱛᱮ ᱠᱚᱭᱚᱜ ᱠᱟᱜ ᱜᱮ ᱵᱚᱛᱚᱨ ᱵᱩᱡᱷᱟᱹᱜ ᱜᱮᱭᱟ ᱱᱚᱰᱮ ᱠᱷᱚᱱᱟᱜ᱾ ᱱᱩᱠᱩ ᱤᱭᱟᱹ ᱫᱚ, ᱠᱟᱛᱞᱟ ᱫᱚ ᱟᱪᱪᱷᱟ ᱠᱚ ᱜᱚᱡ ᱟᱠᱟᱱᱟ ᱫᱚ᱾ ᱱᱚᱣᱟ ᱦᱤᱥᱴᱨᱤ ᱵᱟᱹᱧ ᱵᱩᱡᱽ᱾ ᱱᱚᱜᱼᱚᱭ ᱱᱚᱰᱮᱱᱟᱜ ᱫᱟᱜ ᱮᱛᱚ ᱜᱟᱹᱦᱤᱨ ᱜᱮᱭᱟ, ᱮᱛᱚ ᱜᱟᱹᱦᱤᱨ ᱜᱮᱭᱟ, ᱢᱟᱱᱮ ᱠᱚᱭᱚᱜ ᱠᱟᱜ ᱵᱚᱛᱚᱨ ᱜᱮ ᱵᱩᱡᱷᱟᱹᱜ ᱜᱮᱭᱟ᱾ ᱵᱩᱡᱽ ᱫᱟᱢ? ᱯᱷᱳᱱ ᱠᱮᱢᱮᱨᱟ ᱨᱮᱫᱚ ᱵᱟᱝ ᱵᱩᱡᱷᱟᱹᱜ ᱠᱟᱱᱟ, ᱠᱤᱱᱛᱩ ᱤᱭᱟᱹ ᱛᱮᱫᱚ ᱟᱹᱰᱤ ᱵᱚᱛᱚᱨ ᱜᱮ᱾ ᱦᱟᱹᱠᱩ ᱫᱚᱢᱮ ᱠᱚ ᱢᱮᱱᱟᱜ ᱠᱚᱣᱟ, ᱩᱱᱠᱩ ᱪᱩᱯᱪᱟᱯ ᱠᱚ ᱛᱷᱤᱨ ᱟᱠᱟᱱᱟ, ᱯᱟᱭᱨᱟ ᱵᱟᱝ ᱠᱚ ᱯᱟᱭᱨᱟᱜ ᱠᱟᱱᱟ᱾ ᱢᱤᱫᱴᱟᱝ ᱵᱟᱨᱭᱟ ᱠᱚ ᱯᱟᱭᱨᱟᱜ ᱠᱟᱱᱟ᱾ ᱱᱚᱜᱼᱚᱭ ᱱᱤᱛᱚᱜ ᱟᱸᱡᱮᱫ ᱟᱠᱟᱱ ᱛᱮ ᱱᱚᱰᱮ ᱦᱮᱡ ᱜᱟᱱ ᱟᱠᱟᱱᱟ, ᱵᱟᱠᱷᱟᱱ ᱫᱚ ᱱᱚᱣᱟ ᱫᱚ ᱯᱩᱨᱟᱹ, ᱱᱚᱣᱟ ᱫᱚᱨᱡᱟ ᱠᱚ ᱯᱩᱨᱟᱹ ᱯᱮᱨᱮᱡ ᱛᱟᱦᱮᱸ ᱞᱮᱱᱠᱷᱟᱱ ᱫᱚ ᱦᱮᱡ ᱵᱟᱝ ᱜᱟᱱ ᱠᱚᱜᱼᱟ, ᱪᱮᱦᱮᱞ ᱵᱮᱦᱮᱞ ᱫᱟᱜ ᱛᱟᱦᱮᱸ ᱞᱮᱱᱠᱷᱟᱱ᱾ ᱟᱨ ᱱᱩᱭ ᱫᱟᱜ ᱧᱮᱞ ᱛᱮᱜᱮ ᱟᱹᱰᱤ ᱪᱮᱦᱨᱟᱭ ᱵᱩᱡᱷᱟᱹᱣ ᱠᱮᱫ ᱠᱷᱟᱹᱛᱤᱨ ᱦᱩᱛᱩᱢᱚᱜ ᱠᱟᱱᱟ᱾ ᱥᱟᱹᱨᱤᱜᱮ ᱟᱹᱰᱤ ᱪᱮᱦᱨᱟ ᱫᱟᱜ, ᱟᱹᱰᱤ ᱪᱮᱦᱨᱟ ᱫᱟᱜ, ᱡᱷᱟᱨᱱᱟ ᱫᱟᱜ ᱞᱮᱠᱟ ᱯᱷᱟᱨᱪᱟ ᱜᱮ ᱧᱮᱞᱚᱜ ᱠᱟᱱᱟ, ᱦᱳᱭ ᱥᱮ? ᱩᱯᱷ, ᱟᱹᱰᱤ ᱫᱟᱨᱩᱱ ᱵᱩᱡᱷᱟᱹᱜ ᱠᱟᱱᱟ᱾ ᱠᱟᱨᱚᱱ ᱱᱚᱰᱮ ᱞᱤᱧ ᱦᱮᱡ ᱮᱱᱟ, ᱮᱢᱱᱤ ᱴᱟᱭᱤᱢ ᱫᱚ ᱦᱮᱡ ᱵᱟᱝ ᱜᱟᱱᱚᱜᱼᱟ ᱱᱚᱰᱮ, ᱫᱟᱜ ᱛᱮ ᱪᱮᱦᱮᱞ ᱪᱮᱦᱮᱞ, ᱪᱮᱦᱮᱞ ᱪᱮᱯᱮᱞ ᱠᱚᱜᱼᱟ᱾ ᱚᱱᱟ ᱠᱷᱟᱹᱛᱤᱨ ᱤᱭᱟᱹ ᱴᱟᱭᱤᱢ ᱨᱮ ᱦᱮᱡ ᱦᱩᱭ ᱠᱟᱱᱟ, ᱨᱚᱦᱚᱲ ᱟᱠᱟᱱ ᱛᱮ ᱦᱮᱡ ᱜᱟᱱ ᱟᱠᱟᱱᱟ ᱱᱚᱰᱮ᱾ ᱦᱟᱱᱮ ᱦᱟᱸᱰᱮ ᱞᱮ ᱪᱟᱞᱟᱣ ᱞᱮᱱ ᱛᱟᱦᱮᱸᱜᱼᱟ, ᱦᱟᱱᱮ ᱦᱟᱱᱟ ᱞᱟᱛᱟᱨ ᱨᱮ, ᱡᱟᱦᱟᱸ ᱨᱮ ᱫᱟᱜ ᱯᱟᱭᱤᱯ ᱠᱚ, ᱢᱟᱱᱮ ᱠᱚ ᱚᱨ ᱠᱷᱟᱹᱲᱮᱜᱼᱟ ᱫᱟᱜ, ᱚᱸᱰᱮ ᱞᱮ ᱪᱟᱞᱟᱣ ᱞᱮᱱᱟ᱾ ᱱᱤᱛᱚᱜ ᱫᱚ ᱱᱚᱣᱟ ᱯᱟᱥᱴᱟ ᱦᱮᱡ ᱦᱩᱭ ᱠᱟᱱᱟ᱾ ᱢᱟᱲᱟᱝ ᱢᱤᱫ ᱫᱷᱟᱣ ᱦᱟᱱᱮ ᱦᱟᱸᱰᱮ ᱞᱟᱝ ᱦᱮᱡ ᱞᱮᱱᱟ, ᱟᱹᱰᱤ ᱫᱤᱱ ᱨᱮ, ᱦᱟᱱᱮ ᱡᱚᱠᱷᱚᱱ ᱵᱷᱟᱸᱰᱟᱱ ᱥᱚᱢᱚᱭ, ᱵᱟᱝ? ᱜᱮᱴ ᱴᱷᱮᱱ ᱫᱚ? ᱦᱳᱭ, ᱦᱳᱭ᱾ ᱤᱱᱟᱹᱠᱷᱟᱱ ᱜᱮᱴ ᱴᱷᱮᱱ ᱪᱷᱚᱵᱤ ᱛᱩᱞᱟᱹᱣ ᱜᱟᱱᱚᱜᱼᱟ᱾ ᱢᱟ ᱛᱤᱸᱜᱩᱱ ᱢᱮ, ᱛᱤᱸᱜᱩᱱ ᱢᱮ, ᱪᱮᱫ ᱮᱢ ᱦᱤᱡᱩᱜ ᱠᱟᱱᱟ? ᱢᱚᱡᱟ ᱠᱚ ᱞᱩᱴᱟᱹᱣ᱾ ᱛᱩᱯᱩ ᱦᱚᱸ ᱦᱩᱭᱩᱜ ᱠᱟᱱᱟ᱾ ᱟᱨ ᱨᱚᱠᱚᱡ, ᱚᱱᱠᱟ ᱨᱚᱠᱚᱡ ᱛᱮ ᱯᱮᱨᱮᱡ ᱟᱠᱟᱱᱟ ᱠᱚ ᱨᱚᱠᱚᱡ ᱛᱮ ᱜᱚᱴᱟ᱾ ᱠᱮᱛᱞᱟ ᱠᱚ ᱮᱠᱫᱚᱢ᱾ ᱩᱫᱩᱜ ᱠᱟᱢ ᱠᱮᱛᱞᱟ ᱠᱚ᱾ ᱟᱨ ᱢᱤᱫᱴᱮᱱ ᱱᱚᱰᱮ ᱡᱷᱤᱱᱩᱠ ᱪᱮᱫ ᱞᱮᱠᱟ ᱠᱚ ᱜᱚᱡ ᱟᱠᱟᱱᱟ ᱠᱚ᱾ ᱫᱟᱜ ᱟᱸᱡᱮᱫ ᱟᱠᱟᱱ ᱠᱷᱟᱹᱛᱤᱨ ᱛᱮ᱾ ᱫᱟᱜ ᱟᱸᱡᱮᱫ ᱟᱠᱟᱱ ᱠᱷᱟᱹᱛᱤᱨ ᱜᱚᱡ ᱟᱠᱟᱱᱟ ᱠᱚ ᱡᱷᱤᱱᱩᱠ᱾ ᱩᱱᱠᱩ ᱡᱷᱤᱱᱩᱠ ᱛᱮ ᱮᱠᱫᱚᱢ ᱯᱮᱨᱮᱡ᱾ ᱩᱱᱠᱩ ᱡᱷᱤᱱᱩᱠ ᱨᱮᱱᱟᱜ ᱢᱮᱞᱟ᱾ ᱢᱟᱨᱴᱤ ᱜᱮᱴ ᱡᱚᱠᱷᱚᱱ ᱠᱚ ᱟᱲᱟᱜᱟ ᱵᱟᱝ, ᱱᱚᱣᱟ ᱵᱨᱤᱡᱽ ᱨᱮᱫᱚ ᱟᱫᱚ ᱱᱚᱰᱮ ᱪᱮᱫ ᱦᱚᱸ ᱨᱚᱲ ᱵᱟᱢ ᱟᱸᱡᱚᱢᱟ᱾ ᱡᱟ ᱥᱟᱰᱮᱭᱟ ᱱᱚᱰᱮ᱾ ᱛᱟᱦᱮᱸ᱾